ᱡᱚᱢ ᱫᱟᱠᱟ ᱴᱩᱠᱩᱡ ᱨᱮ ᱚᱸᱰᱮ ᱟᱡᱟᱨ ᱛᱤᱡᱩ ᱠᱚ ᱯᱟᱨᱪᱟᱜᱼᱟ, ᱛᱚᱠᱷᱚᱱ ᱠᱷᱟᱱ ᱟᱢ ᱚᱱᱟ ᱵᱤᱨᱚᱠᱛᱚ ᱞᱮᱱᱠᱷᱟᱱ ᱟᱢ ᱱᱤᱦᱟᱹᱛ ᱱᱚᱣᱟ ᱥᱮᱵᱟ ᱛᱮᱜᱮ ᱦᱩᱭᱟᱢᱟ᱾ ᱟᱨ ᱚᱱᱟ ᱵᱟᱢ ᱥᱮᱵᱟ ᱞᱮᱠᱷᱟᱱ ᱟᱢ ᱥᱟᱱᱛᱤ ᱜᱮ ᱵᱟᱢ ᱧᱟᱢᱟ᱾ ᱡᱟᱨ ᱡᱚᱱᱱᱚ ᱟᱫᱚ ᱦᱟᱸᱜ ᱟᱯᱮ ᱠᱚ ᱥᱟᱞᱟᱜ ᱱᱚᱝᱠᱟᱱᱟᱜ ᱡᱟᱦᱟᱱᱟᱜ ᱟᱱᱟᱴ ᱵᱤᱱ ᱞᱟᱹᱭ ᱠᱮᱫᱟ, ᱱᱚᱝᱠᱟᱱᱟᱜ ᱟᱱᱟᱴ ᱠᱚ ᱠᱤ ᱯᱮ ᱧᱮᱞ ᱵᱟᱲᱟ ᱟᱠᱟᱫᱟ? ᱡᱟᱦᱟᱸ ᱨᱮᱫᱚ ᱵᱟᱝᱟ, ᱫᱟᱜ ᱛᱟᱞᱟ ᱨᱮ ᱥᱮᱱ ᱠᱟᱛᱮ ᱥᱚᱨᱚᱱ ᱟᱠᱟᱫᱼᱟᱭ, ᱢᱟ ᱛᱟᱦᱚᱞᱮ ᱛᱮᱦᱮᱧ ᱠᱷᱚᱱᱟᱜ ᱟᱢ ᱵᱮᱵᱷᱟᱨ ᱢᱮᱭᱟ, ᱟᱢ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱟᱵᱚ ᱵᱚᱸᱜᱟ ᱵᱩᱨᱩ, ᱚᱱᱟ ᱥᱟᱶᱛᱮ ᱥᱟᱶᱛᱟ ᱥᱚᱢᱟᱡᱽ ᱤᱫᱤ ᱠᱟᱛᱮ ᱵᱚᱱ ᱠᱟᱞᱪᱟᱨ ᱮᱫᱟ, ᱥᱮ ᱚᱱᱟ ᱠᱚ ᱤᱫᱤ ᱠᱟᱛᱮ ᱵᱚᱱ ᱛᱩᱢᱠᱤ ᱛᱚᱞᱟᱥ ᱵᱚᱱ ᱫᱚᱦᱚᱭᱮᱫᱟ᱾ ᱛᱮᱦᱮᱧ ᱱᱚᱣᱟ ᱞᱮᱠᱟ ᱛᱮᱜᱮ ᱢᱤᱫ ᱵᱚᱱ ᱦᱮᱡ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ, ᱡᱟᱦᱟᱸ ᱫᱚ ᱯᱚᱥᱪᱤᱢ ᱢᱮᱫᱽᱱᱟᱯᱩᱨ ᱨᱮᱱᱟᱜ ᱱᱚᱭᱜᱨᱟᱢ ᱛᱷᱟᱱᱟ ᱨᱮᱭᱟᱜ ᱚᱱᱛᱚᱨᱜᱚᱛᱚ ᱦᱟᱰᱤᱢᱟᱨᱤ ᱟᱛᱳ ᱨᱮ᱾ ᱟᱫᱚ ᱱᱚᱰᱮ ᱛᱮᱦᱮᱧ ᱠᱚ ᱠᱟᱨᱟᱢᱚᱜ ᱠᱟᱱᱟ, ᱢᱮᱱᱠᱷᱟᱱ ᱠᱟᱨᱟᱢ ᱤᱫᱤ ᱠᱟᱛᱮ ᱠᱟᱛᱷᱟ ᱠᱚᱵᱚᱱ ᱵᱟᱲᱟᱭᱟ ᱡᱮ ᱠᱟᱨᱟᱢ ᱫᱚ ᱛᱤᱥ ᱠᱷᱚᱱᱟᱜ ᱦᱮᱡ ᱟᱠᱟᱱᱟ, ᱠᱟᱨᱟᱢ ᱛᱤᱱᱟᱹᱜ ᱨᱚᱠᱚᱢᱟ, ᱚᱱᱟ ᱥᱟᱶᱛᱮ ᱠᱟᱨᱟᱢ ᱤᱫᱤ ᱠᱟᱛᱮ ᱠᱟᱛᱷᱟ᱾ ᱟᱫᱚ ᱦᱟᱸᱜ ᱱᱚᱰᱮ ᱢᱤᱫ ᱜᱚᱝᱠᱮ ᱵᱚᱱ ᱧᱟᱢ ᱟᱠᱟᱫᱮᱭᱟ᱾ ᱜᱚᱝᱠᱮ ᱡᱚᱦᱟᱨ᱾ ᱟᱪᱪᱷᱟ᱾ ᱮᱠᱟᱞ᱾ ᱟᱫᱚ ᱦᱟᱸᱜ ᱱᱟᱥᱮ ᱫᱷᱟᱨᱟ ᱡᱩᱫᱤ ᱩᱯᱨᱩᱢ ᱵᱤᱱ ᱮᱢ ᱠᱮᱭᱟ ᱯᱩᱭᱞᱩ ᱨᱮ, ᱟᱹᱰᱤ ᱜᱮ ᱱᱟᱯᱟᱭ ᱠᱚᱜᱼᱟ᱾ ᱦᱳᱭ, ᱡᱟᱭᱦᱳᱠ, ᱦᱟᱹᱲᱤᱢᱟᱨᱤ ᱦᱚᱯᱱᱟ ᱥᱚᱨᱮᱱ᱾ ᱱᱚᱜᱼᱚᱭ ᱡᱟᱦᱟᱸ ᱞᱮᱠᱟ ᱠᱟᱨᱟᱢ ᱵᱚᱸᱜᱟ ᱯᱮ ᱮᱦᱚᱵ ᱟᱠᱟᱫᱟ ᱦᱟᱸᱜ, ᱟᱫᱚ ᱱᱚᱣᱟ ᱫᱚ ᱛᱤᱱᱟᱹᱜ ᱫᱤᱱ ᱞᱟᱦᱟ ᱠᱷᱚᱱᱟᱜ? ᱚᱱᱟ ᱛᱤᱱᱟᱹᱜ ᱫᱤᱱ ᱞᱟᱦᱟ ᱠᱷᱚᱱᱟᱜ, ᱢᱟᱱᱮ, ᱟᱹᱞᱤᱧ ᱢᱟᱛᱚ ᱚᱱᱟ ᱢᱟ ᱵᱟᱹᱞᱤᱧ ᱢᱮᱱ ᱫᱟᱲᱮᱭᱟᱜᱼᱟ᱾ ᱟᱹᱞᱤᱧ ᱫᱚ ᱡᱟᱦᱟᱸ ᱜᱮᱭᱟᱱ ᱠᱷᱚᱱ ᱞᱤᱧ ᱧᱮᱞ ᱧᱟᱢ ᱟᱠᱟᱫᱼᱟ ᱡᱮ ᱱᱚᱣᱟ ᱵᱚᱸᱜᱟ ᱵᱩᱨᱩ ᱫᱚ ᱱᱚᱝᱠᱟ ᱪᱟᱞᱟᱜ ᱠᱟᱱᱟ᱾ ᱛᱟᱨᱯᱚᱨᱮ ᱟᱹᱜᱤᱞ ᱠᱚᱣᱟᱜ ᱡᱟᱦᱟᱸ ᱜᱮ ᱟᱹᱞᱤᱧ ᱜᱮᱭᱟᱱ ᱨᱮᱞᱤᱧ ᱧᱮᱞ ᱧᱟᱢ ᱞᱮᱫ ᱠᱚ ᱥᱮᱞᱤᱧ ᱟᱛᱮᱱ ᱧᱟᱢ ᱞᱮᱫ ᱛᱟᱠᱚ, ᱟᱛᱮᱱ ᱥᱮᱬᱟ ᱠᱟᱛᱷᱟ ᱜᱮ, ᱟᱸᱡᱚᱢ ᱥᱮᱬᱟ ᱠᱟᱛᱷᱟ ᱜᱮ ᱡᱟᱦᱟᱸ ᱞᱤᱧ ᱵᱟᱲᱟᱭᱟ ᱤᱱᱟᱹ ᱜᱮᱞᱤᱧ ᱞᱟᱹᱭ ᱟᱸᱡᱚᱢ ᱟᱵᱚᱱᱟ᱾ ᱚᱱᱟ ᱥᱟᱶᱛᱮ ᱡᱟᱦᱟᱸ ᱞᱮᱠᱟ ᱠᱟᱨᱟᱢ ᱡᱩᱫᱤ ᱦᱟᱸᱜ ᱵᱟᱵᱚᱱ ᱵᱚᱸᱜᱟᱜᱼᱟ, ᱮᱱᱠᱷᱟᱱ ᱪᱮᱫ ᱪᱮᱫ ᱦᱩᱭᱩᱜᱼᱟ, ᱪᱮᱫ ᱪᱮᱫ ᱟᱱᱟᱴ ᱨᱮᱱᱟᱜ ᱥᱟᱢᱟᱝ ᱫᱟᱯᱨᱟᱢ ᱦᱩᱭ ᱫᱟᱲᱮᱭᱟᱜᱼᱟ? ᱟᱪᱪᱷᱟ, ᱚᱱᱟ ᱡᱩᱫᱤ ᱟᱵᱚ ᱴᱷᱮᱱ ᱚᱝᱜᱚ ᱨᱮ ᱜᱷᱚᱨᱥᱚᱱ ᱟᱠᱟᱱᱟ ᱡᱮ ᱠᱟᱨᱟᱢ ᱜᱮ ᱦᱩᱭᱩᱜ ᱛᱟᱵᱚᱱᱟ, ᱩᱱᱤ ᱫᱚ ᱢᱤᱫᱴᱟᱝ ᱫᱮᱵ ᱫᱮᱵᱟᱞᱳ ᱠᱟᱱᱟᱭ᱾ ᱩᱱᱤ ᱡᱚᱠᱷᱚᱱᱮ ᱠᱷᱚᱡᱚᱜᱼᱟ ᱟᱢ ᱴᱷᱮᱱ ᱥᱮᱵᱟ, ᱵᱟᱢ ᱥᱮᱵᱟ ᱞᱮᱠᱷᱟᱱ ᱦᱚᱭᱛᱳ ᱟᱢ ᱴᱷᱮᱱ ᱫᱩᱠᱠᱷᱚ ᱥᱮᱴᱮᱨᱚᱜ ᱠᱟᱱᱟ᱾ ᱟᱫᱚ ᱦᱟᱸᱜ ᱚᱱᱟᱜᱮ ᱚᱠᱟ ᱞᱮᱠᱟ ᱵᱷᱟᱵᱽᱛᱮ ᱪᱮᱫ ᱞᱮᱠᱟᱱ ᱟᱱᱟᱴ ᱠᱚ ᱥᱟᱢᱟᱝ ᱫᱟᱯᱨᱟᱢ ᱥᱮ ᱚᱠᱟ ᱞᱮᱠᱟᱱ ᱟᱱᱟᱴ ᱠᱚ ᱦᱟᱸᱜ ᱧᱮᱞᱚᱜ ᱜᱮᱭᱟ ᱱᱚᱣᱟ ᱠᱟᱨᱟᱢ ᱡᱩᱫᱤ ᱵᱟᱵᱚᱱ ᱵᱚᱸᱜᱟᱜᱼᱟ? ᱦᱮᱸ, ᱚᱱᱟ ᱫᱚ ᱫᱩᱠ ᱦᱤᱡᱩᱜᱼᱟ, ᱟᱡᱟᱨ ᱦᱤᱡᱩᱜᱼᱟ, ᱥᱟᱶᱛᱮ ᱚᱸᱰᱮ ᱢᱤᱫᱴᱟᱝ ᱞᱚᱠᱠᱷᱚᱱᱮ ᱮᱢᱟ, ᱦᱮᱰᱮᱡ ᱛᱤᱠᱤ ᱦᱩᱲᱩ ᱨᱮ ᱜᱚᱡᱟᱜᱼᱟ, ᱫᱟᱨᱮᱜᱼᱟ, ᱥᱟᱶᱛᱮ ᱡᱚᱢ ᱫᱟᱠᱟ ᱴᱩᱠᱩᱡ ᱨᱮ ᱚᱸᱰᱮ ᱟᱡᱟᱨ ᱛᱤᱡᱩ ᱠᱚ ᱯᱟᱨᱪᱟᱜᱼᱟ᱾ ᱛᱚᱠᱷᱚᱱ ᱠᱷᱟᱱ ᱟᱢ ᱚᱱᱟ ᱵᱤᱨᱚᱠᱛᱚ ᱞᱮᱱᱠᱷᱟᱱ ᱟᱢ ᱱᱤᱦᱟᱹᱛ ᱱᱚᱣᱟ ᱥᱮᱵᱟ ᱛᱮᱜᱮ ᱦᱩᱭᱟᱢᱟ᱾ ᱟᱨ ᱚᱱᱟ ᱵᱟᱢ ᱥᱮᱵᱟ ᱞᱮᱠᱷᱟᱱ ᱟᱢ ᱥᱟᱱᱛᱤ ᱜᱮ ᱵᱟᱢ ᱧᱟᱢᱟ᱾ ᱡᱟᱨ ᱡᱚᱱᱱᱚ ᱜᱮ ᱵᱟᱫᱽᱫᱷᱚ ᱱᱤᱛᱚᱜ ᱫᱚ ᱱᱚᱣᱟ ᱫᱚ ᱥᱮᱵᱟ ᱦᱩᱭᱩᱜᱼᱟ᱾ ᱚᱱᱟ ᱥᱟᱶᱛᱮ ᱡᱟᱦᱟᱸ ᱞᱮᱠᱟ ᱜᱩᱨᱩ ᱠᱚᱴᱷᱮᱱ ᱟᱸᱡᱚᱢ ᱟᱠᱟᱱᱟ ᱡᱮ ᱪᱩᱞᱦᱟᱹ ᱠᱚᱨᱮ ᱠᱟᱨᱟᱢ ᱫᱟᱨᱮᱜᱼᱟ, ᱱᱚᱝᱠᱟᱱᱟᱜ ᱠᱚ, ᱚᱱᱟ ᱥᱟᱶᱛᱮ ᱩᱵ ᱠᱚ ᱡᱟᱴᱟᱜ ᱛᱟᱠᱚᱣᱟ, ᱦᱚᱸᱜᱼᱚᱭ ᱱᱚᱝᱠᱟᱱᱟᱜ ᱠᱚᱦᱚᱸ ᱟᱸᱡᱚᱢ ᱟᱠᱟᱱᱟ᱾ ᱟᱫᱚ ᱱᱚᱣᱟ ᱠᱚᱫᱚ ᱛᱤᱱᱟᱹᱜ ᱡᱚᱛᱷᱟᱛᱟ? ᱥᱟᱹᱨᱤ ᱩᱛᱟᱹᱨ, ᱥᱟᱹᱨᱤ ᱩᱛᱟᱹᱨ᱾ ᱩᱱᱤ ᱫᱚ ᱥᱩᱫᱷᱩ ᱤᱧ ᱫᱚ ᱦᱟᱸᱜ ᱢᱤᱫ ᱛᱚᱨᱯᱷᱟ ᱛᱮᱜᱮᱧ ᱵᱩᱡᱷᱟᱹᱣᱟᱫ ᱵᱤᱱᱟ, ᱵᱟᱠᱷᱟᱱ ᱩᱱᱤ ᱫᱚ ᱟᱹᱰᱤ ᱨᱚᱠᱚᱢ ᱞᱚᱠᱠᱷᱚᱱ ᱛᱮ ᱩᱱᱤ ᱫᱮᱦᱨᱟ ᱥᱮ ᱴᱷᱟᱹᱠᱩᱨ ᱥᱮ ᱵᱚᱸᱜᱟ ᱵᱚᱱ ᱢᱮᱛᱟᱭᱟ, ᱩᱱᱤ ᱫᱚ ᱟᱹᱵᱤᱱ ᱴᱷᱮᱱᱮ ᱥᱟᱠᱷᱟᱜ ᱞᱟᱹᱜᱤᱫᱚᱜᱼᱟ᱾ ᱩᱱᱤ ᱫᱚ ᱢᱤᱫ ᱛᱚᱨᱯᱷᱟ ᱩᱵ ᱦᱚᱸᱭ ᱡᱟᱴᱟᱭᱟ, ᱟᱨ ᱢᱤᱫ ᱛᱚᱨᱯᱷᱟ ᱢᱟᱱᱮ ᱚᱱᱮᱧ ᱞᱟᱹᱭ ᱠᱮᱫ ᱞᱮᱠᱟ ᱚᱱᱠᱟ ᱦᱚᱸᱭ ᱫᱮᱠᱷᱟᱣᱟ, ᱟᱨ ᱢᱤᱫ ᱛᱚᱨᱯᱷᱟ ᱫᱚ ᱨᱩᱣᱟᱹᱜ ᱟᱢ, ᱨᱟᱱ ᱢᱩᱨᱜᱟᱹᱱ ᱛᱮ ᱵᱟᱢ ᱵᱮᱥᱚᱜᱼᱟ, ᱛᱚᱠᱷᱚᱱ ᱚᱱᱟ ᱛᱮᱦᱚᱸ ᱩᱱᱤ ᱜᱮ ᱛᱤᱸᱜᱩᱱᱟᱭ᱾ ᱛᱟᱦᱚᱞᱮ ᱠᱷᱟᱱᱮᱢ ᱵᱟᱲᱟᱭ ᱠᱮᱜᱼᱟ ᱱᱩᱭ ᱫᱚ ᱱᱩᱭ ᱠᱟᱱᱟ᱾ ᱟᱫᱚ ᱦᱟᱸᱜ ᱟᱯᱮ ᱠᱚ ᱥᱟᱞᱟᱜ ᱱᱚᱝᱠᱟᱱᱟᱜ ᱡᱟᱦᱟᱱᱟᱜ ᱟᱱᱟᱴ ᱵᱤᱱ ᱞᱟᱹᱭ ᱠᱮᱫᱟ, ᱱᱚᱝᱠᱟᱱᱟᱜ ᱟᱱᱟᱴ ᱠᱚ ᱠᱤ ᱯᱮ ᱧᱮᱞ ᱵᱟᱲᱟ ᱟᱠᱟᱫᱟ? ᱦᱮᱸ, ᱚᱱᱟ ᱠᱚᱫᱚ ᱡᱟᱭᱦᱳᱠ ᱜᱮᱭᱟᱱ ᱫᱷᱟᱨ ᱨᱮ ᱠᱤᱪᱷᱩ ᱠᱤᱪᱷᱩ ᱱᱟᱣᱟ ᱱᱟᱣᱟ ᱦᱚᱲ ᱦᱚᱸ ᱠᱚ ᱩᱛᱯᱚᱱᱱᱚ ᱟᱠᱟᱱᱟ, ᱡᱮ ᱚᱠᱚᱭ ᱵᱟᱝ ᱛᱟᱦᱮᱸ ᱠᱟᱱ ᱛᱟᱠᱚᱣᱟ ᱟᱠᱚ ᱵᱚᱝᱥᱚ ᱨᱮ, ᱛᱤᱱ ᱡᱩᱜᱽ ᱨᱮᱪᱚ ᱟᱡ ᱜᱚᱲᱚᱢ ᱦᱟᱲᱟᱢ ᱛᱟᱠᱚ ᱠᱚ ᱠᱟᱹᱢᱤ ᱞᱮᱜᱼᱟ, ᱠᱤᱱᱛᱩ ᱟᱡ ᱜᱮᱭᱟᱱ ᱠᱷᱚᱱᱟᱜ ᱵᱟᱝ ᱧᱮᱞ ᱠᱟᱛᱮ ᱩᱱᱤ ᱵᱚᱸᱜᱟ ᱫᱚ ᱟᱫ ᱞᱮᱫᱮᱭᱟᱠᱚ᱾ ᱟᱫ ᱞᱮᱫᱮ ᱠᱷᱟᱱ ᱠᱚ ᱡᱟᱭᱡᱩᱜᱽ ᱛᱤᱱᱟᱹᱝ ᱥᱟᱞ ᱠᱷᱚᱱ ᱪᱚ ᱟᱵᱟᱨ ᱩᱱᱠᱩ ᱴᱷᱮᱱ ᱜᱮ, ᱚᱱᱟ ᱵᱚᱝᱥᱚ ᱨᱮᱜᱮ ᱩᱯᱮᱞ ᱨᱩᱣᱟᱹᱲᱚᱜ ᱠᱟᱱᱟ᱾ ᱩᱱ ᱡᱚᱠᱷᱚᱡ ᱤᱱᱟᱹ ᱠᱷᱟᱱ ᱟᱸᱫᱷᱟ ᱯᱟᱹᱛᱭᱟᱹᱣ ᱞᱮᱠᱟᱛᱮ ᱚᱠᱟ ᱠᱷᱮᱨᱣᱟᱞᱟᱜ ᱢᱮᱱᱟᱜᱼᱟ, ᱫᱟᱜ ᱠᱮᱜᱼᱟᱭ, ᱥᱩᱱᱩᱢ ᱠᱮᱜᱼᱟᱭ, ᱡᱟᱹᱯᱤᱫ ᱨᱮ ᱢᱟᱱᱮ ᱯᱚᱨᱤᱥᱠᱟᱨ ᱯᱚᱨᱤᱪᱷᱚᱱᱱᱚ ᱠᱟᱛᱮ ᱜᱤᱛᱤᱡ ᱮᱱᱟᱭ ᱵᱤᱪᱷᱱᱟᱹ ᱨᱮ ᱧᱤᱫᱟᱹ ᱚᱱᱟᱦᱟᱨ ᱛᱮ, ᱛᱚᱠᱷᱚᱱ ᱥᱚᱯᱱᱚ ᱨᱮᱦᱚᱸᱭ ᱧᱟᱢ ᱠᱮᱜᱼᱟ ᱥᱟᱹᱨᱤᱜᱮ ᱩᱱᱤ ᱠᱟᱱᱟᱭ᱾ ᱛᱟᱦᱚᱞᱮ ᱠᱷᱟᱱ ᱵᱟᱫᱽᱫᱷᱚ ᱟᱡ ᱚᱱᱟ ᱠᱚᱨᱟᱣ ᱦᱩᱭᱮᱱ ᱛᱟᱭᱟ᱾ ᱚᱱᱟ ᱵᱟᱭ ᱠᱚᱨᱟᱣ ᱞᱮᱠᱷᱟᱱ ᱛᱚᱠᱷᱚᱱ ᱠᱷᱟᱱ ᱫᱚ ᱟᱡᱟᱨ ᱨᱮ ᱜᱤᱛᱤᱡ ᱠᱷᱚᱱ ᱵᱟᱭ ᱞᱟᱲᱟᱣ ᱫᱟᱲᱮᱭᱟᱜᱼᱟ᱾ ᱡᱟᱨ ᱡᱚᱱᱱᱚ ᱵᱟᱠᱷᱟᱱ ᱚᱱᱮ ᱡᱚᱢᱟᱜ ᱨᱮ ᱡᱟᱦᱟᱱᱟᱜ ᱡᱚᱸᱫᱽᱨᱟ ᱧᱩᱨᱩᱜ ᱠᱟᱱᱟ, ᱥᱟᱶᱛᱮ ᱵᱟᱠᱷᱟᱱ ᱫᱚ ᱚᱱᱮ ᱵᱚᱦᱚᱜ ᱨᱮᱱᱟᱜ ᱩᱵ ᱦᱚᱸ ᱡᱟᱴᱟᱜ ᱠᱟᱱ ᱛᱟᱭᱟ᱾ ᱡᱟᱨ ᱯᱷᱚᱞᱮ ᱜᱮ ᱩᱱᱤ ᱥᱚᱨᱚᱱ ᱠᱮᱜᱼᱟᱭ᱾ ᱩᱱ ᱡᱚᱠᱷᱚᱡ ᱫᱟᱜ ᱛᱟᱞᱟᱨᱮ ᱥᱮᱱ ᱠᱟᱛᱮ, ᱡᱟᱦᱟᱸ ᱨᱮᱫᱚ ᱵᱟᱝᱟ, ᱫᱟᱜ ᱛᱟᱞᱟᱨᱮ ᱥᱮᱱ ᱠᱟᱛᱮ ᱥᱚᱨᱚᱱ ᱟᱠᱟᱫᱼᱟᱭ, ᱢᱟ ᱛᱟᱦᱚᱞᱮ ᱛᱮᱦᱮᱧ ᱠᱷᱚᱱᱟᱜ ᱟᱢ ᱵᱮᱵᱷᱟᱨ ᱢᱮᱭᱟ, ᱟᱢᱤᱧ ᱥᱮᱵᱟ ᱢᱮᱭᱟ, ᱤᱧ ᱱᱚᱣᱟ ᱫᱩᱠ ᱠᱷᱚᱱᱤᱧ ᱯᱷᱟᱹᱨᱭᱟᱹ ᱠᱚᱜ ᱢᱟ᱾ ᱟᱫᱚ ᱤᱱᱟᱹᱭ ᱥᱚᱨᱚᱱ ᱞᱮᱠᱷᱟᱱ ᱜᱮ ᱩᱱᱤ ᱫᱤᱱ ᱠᱮᱜᱼᱟᱭ, ᱛᱟᱦᱚᱞᱮ ᱛᱤᱱ ᱫᱤᱱ, ᱛᱟᱦᱚᱞᱮ ᱱᱤᱱᱟᱹᱝ ᱫᱤᱱ, ᱱᱤᱱᱟᱹᱝ ᱵᱚᱪᱷᱚᱨ ᱥᱮ ᱱᱤᱱᱟᱹᱝ ᱫᱤᱱ ᱨᱮ ᱱᱩᱭ ᱢᱟᱥ ᱨᱮ ᱤᱧ ᱥᱮᱵᱟ ᱢᱮᱭᱟ᱾ ᱩᱱ ᱡᱚᱠᱷᱚᱡ ᱠᱷᱟᱱ ᱩᱱᱤ ᱫᱩᱠ ᱠᱷᱚᱱᱮ ᱯᱷᱟᱹᱨᱭᱟᱹᱭᱮᱱᱟ, ᱨᱟᱹᱥᱠᱟᱹᱭ ᱛᱟᱦᱮᱸᱭᱮᱱᱟ᱾ ᱛᱚᱠᱷᱚᱱ ᱠᱷᱟᱱ ᱟᱡ ᱚᱲᱟᱜ ᱨᱮ ᱦᱮᱸᱥᱮᱡ ᱥᱮᱠᱮᱡ ᱡᱷᱚᱛᱚᱣᱟᱜ ᱦᱩᱭᱮᱱ ᱛᱟᱭᱟ᱾ ᱛᱚᱠᱷᱚᱱ ᱫᱚ ᱟᱡ ᱦᱚᱸᱭ ᱥᱟᱱᱛᱤᱭᱮᱱᱟ, ᱟᱡ ᱨᱮᱱ ᱢᱟᱞ ᱢᱟᱛᱷᱟ, ᱢᱮᱨᱚᱢ, ᱰᱟᱝᱨᱤ, ᱡᱟᱦᱟᱸ ᱜᱮ ᱢᱮᱱᱟᱜ ᱠᱚᱣᱟ, ᱡᱷᱚᱛᱚ ᱡᱟᱦᱟᱸ ᱠᱚ ᱟᱡᱟᱨ ᱵᱟᱲᱟ ᱞᱮᱱᱟ, ᱩᱱᱠᱩ ᱦᱚᱸᱠᱚ ᱥᱟᱱᱛᱤᱭᱮᱱᱟ᱾ ᱤᱱᱟᱹ ᱠᱷᱟᱱ ᱜᱮ ᱩᱱᱤ ᱵᱟᱲᱟᱭ ᱠᱮᱜᱼᱟ, ᱦᱩᱸ, ᱛᱟᱦᱚᱞᱮ ᱤᱧᱤᱡ ᱵᱚᱸᱜᱟ ᱥᱟᱹᱨᱤ ᱠᱟᱱ ᱜᱮᱭᱟ ᱟᱨ ᱢᱟᱱᱟᱣ ᱟᱠᱟᱫ ᱜᱮᱛᱤᱧᱟ, ᱡᱟᱨ ᱡᱚᱱᱱᱚ ᱱᱚᱣᱟ ᱠᱟᱹᱢᱤ ᱜᱮ ᱦᱩᱭᱩᱜ ᱛᱤᱧᱟ᱾ ᱟᱫᱚ ᱚᱱᱟ ᱞᱮᱠᱟ ᱛᱮᱜᱮ ᱮᱱ ᱦᱤᱞᱳᱜ ᱠᱷᱚᱱ ᱜᱮ ᱩᱱᱤ ᱫᱚ ᱚᱱᱟᱭ ᱥᱚᱯᱚᱛ ᱠᱮᱫ ᱛᱮ ᱟᱫᱚ ᱵᱟᱫᱽᱫᱷᱚᱭᱮᱱᱟ ᱱᱚᱣᱟ ᱠᱟᱹᱢᱤ᱾ ᱟᱨ ᱱᱩᱭ ᱫᱚ ᱱᱟᱦᱟᱜ ᱠᱟᱨᱟᱢ ᱵᱚᱸᱜᱟ ᱫᱚ ᱱᱟᱦᱟᱜ ᱮ ᱩᱯᱮᱞ ᱟᱠᱟᱱᱟᱧ ᱟᱸᱡᱚᱢ ᱟᱠᱟᱫ ᱠᱚᱣᱟ ᱜᱚᱲᱚᱢ ᱦᱟᱲᱟᱢ ᱛᱮᱠᱚ, ᱡᱮ ᱡᱚᱠᱷᱚᱱ ᱜᱮ ᱱᱟᱦᱟᱜ ᱯᱨᱤᱛᱷᱤᱢᱤ ᱛᱮᱭᱟᱨ ᱢᱟᱲᱟᱝ ᱨᱮᱜᱮ, ᱢᱟᱹᱱᱢᱤ ᱠᱚ ᱥᱤᱨᱡᱟᱹᱣ ᱡᱚᱦᱚᱜ ᱨᱮᱜᱮ, ᱟᱫᱚ ᱯᱨᱤᱛᱷᱤᱢᱤ ᱛᱮᱭᱟᱨ ᱠᱟᱛᱮ ᱢᱟᱹᱱᱢᱤ ᱠᱚ ᱥᱤᱨᱡᱟᱹᱣ ᱮᱱ ᱠᱷᱟᱱ ᱩᱱ ᱡᱚᱦᱚᱜ ᱪᱮᱛᱟ ᱨᱟᱡᱽ ᱢᱤᱫᱴᱟᱝ ᱮ ᱛᱟᱦᱮᱸ ᱠᱟᱱᱟ᱾ ᱟᱨ ᱨᱟᱡᱽ ᱫᱚ ᱵᱤᱵᱷᱤᱱᱱᱚ ᱨᱚᱠᱚᱢ ᱯᱚᱨᱡᱟ ᱠᱚ ᱛᱟᱦᱮᱱᱟ, ᱜᱟᱹᱭ ᱠᱟᱰᱟ ᱰᱟᱝᱨᱤ ᱢᱤᱦᱩ ᱢᱮᱨᱚᱢ ᱠᱚ ᱛᱟᱦᱮᱱ ᱛᱟᱭᱟ, ᱩᱱᱠᱩᱭ ᱡᱚᱜᱟᱣ ᱠᱚᱣᱟᱭ, ᱡᱚᱛᱚᱱ ᱠᱚᱣᱟᱭ᱾ ᱛᱟᱨᱯᱚᱨᱮ ᱵᱩᱜᱤᱭᱮᱱᱟ᱾ ᱩᱱᱤ ᱨᱟᱡᱽ ᱚᱲᱟᱜ ᱨᱮ ᱵᱟᱨᱭᱟ ᱠᱷᱩᱵ ᱱᱟᱪᱟᱨ ᱴᱩᱣᱟᱹᱨ ᱜᱤᱫᱽᱨᱟᱹ ᱠᱤᱱ ᱛᱟᱦᱮᱸ ᱞᱮᱱᱟ᱾ ᱩᱱᱠᱤᱱ ᱫᱚ ᱜᱟᱹᱭ ᱠᱚᱠᱤᱱ ᱜᱩᱯᱤ ᱠᱚᱣᱟ ᱟᱨ ᱠᱟᱰᱟ ᱠᱚᱠᱤᱱ ᱜᱩᱯᱤ ᱠᱚᱣᱟ, ᱢᱮᱨᱚᱢ ᱠᱚᱠᱤᱱ ᱧᱮᱞ ᱠᱚᱣᱟ᱾ ᱟᱫᱚ ᱩᱱᱠᱤᱱ ᱫᱚ ᱠᱷᱩᱵ ᱱᱟᱪᱟᱨ ᱜᱤᱫᱽᱨᱟᱹ, ᱫᱟᱠᱟ ᱠᱚ ᱮᱢᱟ ᱠᱤᱱᱟ ᱟᱨ ᱩᱱᱠᱩ ᱠᱤᱱ ᱜᱩᱯᱤ ᱠᱚᱣᱟ ᱟᱨ ᱠᱩᱰᱟᱹᱢ ᱠᱚᱨᱮ ᱵᱟᱠᱷᱟᱱ ᱯᱤᱸᱰᱟᱹ ᱠᱚᱨᱮ ᱠᱤᱱ ᱜᱤᱛᱤᱡ ᱠᱚᱜᱼᱟ᱾ ᱵᱮᱥ ᱵᱩᱜᱤᱭᱮᱱᱟ᱾ ᱩᱱ ᱡᱚᱠᱷᱚᱡ ᱩᱱᱤ ᱨᱟᱡᱽ ᱟᱫᱚ ᱞᱟᱹᱭᱟ, "ᱴᱷᱤᱠ ᱜᱮᱭᱟ, ᱛᱟᱦᱚᱞᱮ ᱟᱲᱟᱜ ᱤᱫᱤ ᱠᱚᱵᱤᱱ ᱫᱩ, ᱰᱟᱝᱨᱤ ᱠᱚ ᱢᱮᱨᱚᱢ ᱠᱚ ᱜᱩᱯᱤ ᱠᱚ ᱛᱟᱵᱚᱱ ᱵᱤᱱ᱾" ᱩᱱᱠᱤᱱ ᱡᱚᱠᱷᱚᱱ ᱜᱮ ᱱᱟᱦᱟᱜ ᱜᱩᱯᱤ ᱠᱤᱱ ᱪᱟᱞᱟᱣ ᱟᱠᱟᱱᱟ, ᱟᱫᱚ ᱤᱱᱟᱹᱝ ᱴᱟᱭᱤᱢ ᱨᱮ ᱥᱚᱨᱜᱚ ᱠᱷᱚᱱ ᱫᱮᱵ ᱫᱮᱵᱟᱞᱳ ᱠᱚ ᱟᱬᱜᱚᱭᱮᱱᱟ᱾ ᱫᱮᱵ ᱫᱮᱵᱟᱞᱳ ᱠᱚ ᱟᱬᱜᱚᱭᱮᱱᱟ ᱚᱠᱟᱨᱮ ᱢᱟᱥᱮ? ᱩᱱᱠᱩ ᱫᱚ ᱯᱚᱨᱟᱭᱱᱤ ᱯᱩᱠᱷᱨᱤ ᱨᱮ, ᱯᱚᱨᱟᱭᱱᱤ ᱯᱩᱠᱷᱨᱤ ᱨᱮ, ᱢᱟᱱᱮ ᱵᱟᱦᱟ ᱵᱟᱸᱫᱮᱞᱟᱭ ᱢᱮᱱᱛᱮ ᱠᱚ ᱢᱮᱛᱟᱜᱼᱟ᱾ ᱟᱫᱚ ᱵᱟᱦᱟ ᱵᱟᱸᱫᱮᱞᱟᱭ ᱠᱷᱚᱱᱟᱜ ᱵᱟᱦᱟ ᱤᱫᱤ ᱠᱚ ᱦᱮᱡ ᱮᱱᱟ ᱥᱚᱨᱜᱚ ᱠᱷᱚᱱ᱾ ᱟᱬᱜᱚᱭᱮᱱᱟ ᱠᱚ᱾ ᱩᱱ ᱡᱚᱦᱚᱜ ᱫᱚ ᱩᱱᱠᱤᱱ ᱫᱚ ᱚᱱᱟ ᱯᱩᱠᱷᱨᱤ ᱨᱮ ᱫᱟᱜ ᱧᱩ ᱠᱤᱱ ᱤᱫᱤ ᱟᱠᱟᱫ ᱠᱚᱣᱟ, ᱩᱱᱠᱩ ᱰᱟᱝᱨᱤ ᱠᱚ, ᱢᱮᱨᱚᱢ ᱠᱚ᱾ ᱟᱫᱚ ᱠᱤᱱ ᱧᱮᱞ ᱠᱮᱫ ᱠᱚᱣᱟ, ᱧᱮᱞ ᱠᱮᱫ ᱠᱚ ᱠᱷᱟᱱ ᱠᱤᱱ, "ᱱᱩᱠᱩ ᱫᱚ ᱪᱮᱫ ᱠᱚ ᱪᱤᱠᱟᱹᱭᱮᱫᱼᱟ? ᱤᱥ, ᱩᱱᱠᱩ ᱢᱟ ᱮᱱᱮᱡ ᱟᱛᱮ ᱠᱚ ᱟᱬᱜᱚ ᱟᱠᱟᱱᱟ᱾" ᱩᱱᱠᱩ ᱡᱚᱠᱷᱚᱱ ᱠᱚ ᱤᱫᱤᱭᱮᱫᱼᱟ ᱚᱱᱟ, ᱟᱫᱚ ᱠᱤᱱ ᱧᱮᱞ ᱠᱮᱫ ᱠᱚᱣᱟ᱾ ᱧᱮᱞ ᱠᱮᱫ ᱠᱚᱛᱮ ᱠᱤᱱ ᱵᱩᱜᱤᱭᱮᱱᱟ᱾ ᱟᱹᱰᱤ ᱨᱟᱹᱥᱠᱟᱹ ᱠᱤᱱ ᱧᱮᱞ ᱠᱮᱫ ᱠᱚᱣᱟ᱾ ᱛᱮ ᱟᱫᱚ ᱩᱱᱠᱩ ᱡᱚᱠᱷᱚᱱ ᱚᱱᱟ ᱨᱟᱛ ᱜᱟᱹᱰᱤ ᱛᱮ ᱟᱬᱜᱚ ᱠᱟᱛᱮ ᱟᱨᱦᱚᱸ ᱠᱚ ᱨᱟᱠᱟᱵ ᱨᱩᱣᱟᱹᱲᱮᱱᱟ, ᱵᱟᱦᱟ ᱵᱟᱸᱫᱮᱞᱟᱭ ᱠᱷᱚᱱ ᱚᱱᱟ ᱵᱟᱦᱟ ᱠᱚ ᱤᱫᱤ ᱠᱮᱜᱼᱟ᱾ ᱛᱟᱨᱯᱚᱨᱮ ᱱᱩᱠᱤᱱ ᱫᱚ ᱟᱫᱚ ᱠᱤᱱ ᱢᱮᱱᱮᱫᱼᱟ, "ᱮ ᱫᱟᱫᱟ, ᱟᱹᱰᱤ ᱡᱳᱨ ᱜᱮ ᱨᱟᱹᱥᱠᱟᱹ ᱜᱮᱠᱚ ᱧᱮᱞᱚᱜ ᱠᱟᱱ ᱫᱚ᱾ ᱛᱮᱦᱮᱧ ᱠᱚ ᱪᱟᱞᱟᱣᱮᱱᱟ, ᱜᱟᱯᱟ ᱫᱚ ᱟᱞᱟᱝ ᱦᱚᱸ ᱥᱚᱥᱠᱟᱨ ᱱᱚᱰᱮ ᱞᱟᱝ ᱟᱹᱜᱩ ᱠᱚᱣᱟ ᱟᱨ ᱟᱨᱦᱚᱸ ᱞᱟᱝ ᱧᱮᱞ ᱠᱚᱣᱟ᱾" ᱛᱮ ᱟᱵᱟᱨ ᱫᱚᱥᱟᱨ ᱫᱤᱱ ᱦᱚᱸ ᱟᱨᱦᱚᱸ ᱚᱱᱠᱟ ᱠᱚ ᱦᱮᱡ ᱟᱠᱟᱱᱟ᱾ ᱟᱫᱚ ᱮᱱ ᱦᱤᱞᱳᱜ ᱫᱚᱠᱤᱱ ᱧᱮᱞ ᱠᱮᱫ ᱠᱚᱛᱮ ᱟᱫᱚ ᱨᱟᱹᱥᱠᱟᱹ ᱠᱤᱱ ᱵᱩᱡᱷᱟᱹᱣ ᱠᱮᱫ ᱠᱷᱟᱱ ᱩᱱ ᱡᱚᱦᱚᱜ ᱟᱫᱚ ᱠᱤᱱ ᱢᱮᱱᱮᱫᱼᱟ, "ᱮᱭᱟ ᱫᱟᱫᱟ, ᱟᱹᱰᱤᱜᱟᱱ ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱜᱟᱹᱰᱤ ᱛᱮᱛᱚ ᱠᱚ ᱦᱮᱡ ᱟᱠᱟᱱᱟ, ᱟᱞᱟᱝ ᱦᱚᱸ ᱠᱷᱟᱱ ᱞᱟᱝ ᱪᱟᱞᱟᱜᱼᱟ᱾ ᱛᱮ ᱟᱫᱚ ᱩᱱᱠᱤᱱ ᱜᱤᱫᱽᱨᱟᱹ ᱫᱚ ᱢᱤᱫ ᱦᱚᱲᱮ ᱪᱟᱞᱟᱣᱮᱱᱟ ᱩᱱᱠᱩ ᱥᱟᱶ᱾ ᱪᱟᱞᱟᱣᱮᱱᱟᱭ, ᱪᱟᱞᱟᱣᱮᱱᱟᱭ, ᱡᱚᱠᱷᱚᱱ ᱦᱟᱸᱰᱮ ᱠᱚ ᱵᱚᱸᱜᱟ ᱵᱩᱨᱩᱭᱮᱫᱼᱟ ᱠᱚ, ᱧᱮᱞ ᱠᱮᱫ ᱠᱚᱣᱟ ᱠᱤᱱ᱾ ᱛᱟᱨᱯᱚᱨᱮ ᱟᱫᱚ ᱩᱱ ᱡᱚᱠᱷᱚᱡ ᱮ ᱢᱮᱱᱮᱫᱼᱟ, ᱟᱠᱚ ᱠᱚ ᱢᱮᱱᱟ, "ᱚᱠᱟᱨᱮ ᱱᱚᱰᱮ ᱫᱚ ᱢᱟᱹᱱᱢᱤ ᱢᱟᱹᱱᱢᱤ ᱜᱮ ᱵᱩᱡᱷᱟᱹᱜ ᱠᱟᱱ ᱫᱚ, ᱚᱠᱟᱨᱮ ᱦᱮᱡ ᱟᱠᱟᱱᱟᱭ?" ᱛᱟᱨᱯᱚᱨᱮ ᱟᱠᱚ ᱵᱚᱸᱜᱟ ᱵᱩᱨᱩ ᱦᱩᱭ ᱠᱟᱛᱮ ᱠᱚ ᱧᱮᱞᱮᱭᱟ, ᱚᱸᱰᱮ ᱦᱚᱸ ᱚᱱᱠᱟᱜᱮ ᱩᱱᱠᱩᱣᱟᱜ ᱨᱟᱡᱽ ᱥᱮ ᱫᱮᱵ ᱫᱮᱵᱟᱞᱳᱣᱟᱜ ᱠᱩᱰᱟᱹᱢ ᱨᱮᱜᱮ ᱫᱩᱲᱩᱵ ᱟᱠᱟᱱᱟ᱾ ᱟᱫᱚ ᱠᱚ ᱧᱮᱞ ᱧᱟᱢ ᱠᱮᱫᱮᱭᱟ, ᱟᱫᱚ ᱠᱚ ᱢᱮᱛᱟᱭ ᱠᱟᱱᱟ, "ᱵᱟᱹᱵᱩ, ᱟᱢ ᱫᱚ ᱚᱠᱟᱨᱮ, ᱚᱠᱟ ᱠᱷᱚᱱᱮᱢ ᱦᱮᱡ ᱟᱠᱟᱱᱟ?" ᱟᱫᱚ ᱵᱟᱭ ᱨᱚᱲᱟ᱾ ᱵᱟᱭ ᱨᱚᱲ ᱠᱷᱟᱱ ᱟᱫᱚ ᱠᱚ ᱢᱮᱛᱟᱭ ᱠᱟᱱᱟ, "ᱞᱟᱹᱭ ᱢᱮ, ᱞᱟᱹᱭ ᱢᱮ᱾" ᱟᱫᱚ ᱞᱟᱹᱭᱮᱜᱼᱟ, "ᱠᱟᱛᱷᱟᱱ ᱤᱧ ᱫᱚ ᱟᱯᱮᱭᱟᱜ ᱨᱟᱛ ᱜᱟᱹᱰᱤ ᱛᱤᱧ ᱦᱮᱡ ᱟᱠᱟᱱᱟ᱾" "ᱛᱟᱦᱚᱞᱮ ᱚᱠᱟᱨᱮᱢ ᱛᱟᱦᱮᱸ ᱠᱟᱱᱟ?" "ᱤᱧ ᱫᱚ ᱯᱟᱛᱟᱞ ᱨᱮᱜᱮᱧ ᱛᱟᱦᱮᱸ ᱠᱟᱱᱟ᱾" ᱚ, ᱛᱟᱦᱚᱞᱮ ᱠᱚ ᱵᱟᱲᱟᱭ ᱠᱮᱜᱼᱟ ᱱᱩᱭ ᱫᱚ ᱚᱱᱟᱛᱮ ᱦᱮᱡ ᱟᱠᱟᱱᱟ᱾ ᱟᱵᱟᱨ ᱫᱚᱥᱟᱨ ᱦᱤᱞᱳᱜ ᱦᱮᱡ ᱡᱚᱦᱚᱜ ᱟᱫᱚ ᱠᱚ ᱟᱬᱜᱚ ᱦᱚᱴᱚ ᱠᱟᱫᱮᱭᱟ᱾ ᱵᱩᱜᱤᱭᱮᱱᱟ, ᱩᱱᱤ ᱢᱟᱭ ᱧᱮᱞ ᱥᱮᱬᱟ ᱟᱹᱜᱩᱣᱟᱱᱟ᱾ ᱛᱟᱨᱯᱚᱨᱮ ᱟᱫᱚ ᱫᱤᱨᱜᱷᱚ ᱫᱤᱱ ᱜᱟᱹᱭ ᱠᱤᱱ ᱜᱩᱯᱤᱭᱟ᱾ ᱟᱪᱪᱷᱟ, ᱚᱠᱚᱭ ᱦᱟᱸᱜ ᱡᱟᱦᱟᱸ ᱫᱚ ᱠᱟᱹᱨᱢᱩ ᱟᱨ ᱫᱷᱟᱹᱨᱢᱩ? ᱠᱟᱹᱨᱢᱩ ᱟᱨ ᱫᱷᱟᱹᱨᱢᱩ᱾ ᱟᱪᱪᱷᱟ, ᱡᱚᱠᱷᱚᱱ ᱜᱮ ᱱᱟᱦᱟᱜ ᱩᱱᱠᱤᱱ ᱜᱟᱹᱭ ᱠᱤᱱ ᱟᱲᱟᱜ ᱤᱫᱤ ᱠᱚᱛᱮ ᱟᱹᱠᱤᱱ ᱚᱱᱟ ᱡᱮ ᱠᱷᱮᱞᱮ ᱧᱮᱞ ᱟᱠᱟᱫ ᱫᱚ, ᱚᱱᱟ ᱠᱤᱱ ᱟᱹᱠᱤᱱ ᱠᱤᱱ ᱮᱱᱮᱡᱼᱟ, ᱮᱱᱮᱡ ᱟᱹᱠᱤᱱ, ᱮᱱᱮᱡ ᱟᱹᱠᱤᱱ, ᱫᱚᱱ ᱟᱹᱠᱤᱱ, ᱨᱩᱭ ᱟᱹᱠᱤᱱ᱾ ᱛᱚᱠᱷᱚᱱ ᱠᱷᱟᱱ ᱩᱱᱠᱩ ᱜᱟᱹᱭ ᱠᱚ, ᱠᱟᱰᱟ ᱠᱚ, ᱢᱮᱨᱚᱢ ᱠᱚ, ᱵᱷᱤᱲᱤ ᱠᱚ ᱡᱟᱦᱟᱸ ᱜᱮᱠᱤᱱ ᱜᱩᱯᱤ ᱠᱚᱣᱟ, ᱟᱹᱠᱤᱱ ᱠᱚᱭᱚᱜ ᱨᱮᱜᱮ ᱠᱚ ᱛᱟᱦᱮᱸᱭᱮᱱᱟ᱾ ᱫᱤᱱ ᱫᱤᱱ, ᱫᱤᱱ ᱫᱤᱱ ᱛᱮ ᱩᱱᱠᱩ ᱢᱮᱨᱚᱢ ᱰᱟᱝᱨᱤ ᱟᱫᱚ ᱫᱤᱱ ᱜᱮ ᱡᱚᱠᱷᱚᱱ ᱠᱤᱱ ᱚᱱᱠᱟ ᱠᱚᱣᱟ, ᱛᱚᱠᱷᱚᱱ ᱢᱟ ᱟᱹᱛᱤᱧ ᱵᱟᱠᱚ, ᱥᱩᱠ ᱵᱟᱠᱚ ᱟᱹᱛᱤᱧᱟ᱾ ᱟᱫᱚ ᱫᱤᱱ ᱠᱮ ᱫᱤᱱ ᱛᱮ ᱩᱱᱤ ᱨᱟᱡᱽ ᱮ ᱢᱮᱱᱟ, "ᱟᱪᱪᱷᱟ, ᱟᱹᱵᱤᱱ ᱫᱚ ᱚᱠᱟ ᱞᱮᱠᱟ ᱵᱤᱱ ᱟᱹᱛᱤᱧᱮᱫ ᱠᱚᱣᱟ? ᱟᱨ ᱱᱮᱛᱟᱨ ᱢᱟ ᱵᱟᱹᱭ ᱵᱟᱹᱭ ᱛᱮ ᱢᱮᱨᱚᱢ ᱠᱚ ᱰᱟᱹᱝᱨᱤ ᱠᱚᱢᱟ ᱠᱚ ᱩᱥᱩᱜᱚᱜ ᱠᱟᱱ ᱫᱚ, ᱟᱨ ᱚᱠᱟ ᱞᱮᱠᱟ ᱵᱤᱱ ᱜᱩᱯᱤᱭᱮᱫ ᱠᱚᱣᱟ?" "ᱵᱟᱝᱟ ᱨᱟᱡᱽ, ᱤᱫᱤᱭᱮᱫ ᱠᱚᱣᱟᱞᱤᱧ, ᱵᱮᱥ ᱜᱮᱞᱤᱧ ᱜᱩᱯᱤᱭᱮᱫ ᱠᱚᱣᱟ᱾" "ᱦᱳ, ᱴᱷᱤᱠ ᱜᱮᱭᱟ᱾" ᱛᱮ ᱩᱱᱤ ᱨᱟᱡᱽ ᱫᱚ ᱢᱤᱫ ᱫᱤᱱ ᱫᱚ ᱞᱚᱠᱠᱷᱚᱭ ᱛᱟᱦᱮᱸᱭᱮᱱᱟ, ᱛᱟᱦᱚᱞᱮ ᱱᱩᱠᱤᱱ ᱜᱤᱫᱽᱨᱟᱹ ᱪᱮᱫ ᱞᱮᱠᱟ ᱠᱤᱱ ᱜᱩᱯᱤᱭᱮᱫ ᱠᱚᱣᱟ᱾ ᱛᱟᱨᱯᱚᱨᱮ ᱪᱟᱞᱟᱣ ᱟᱠᱟᱱᱟ ᱠᱤᱱ ᱟᱹᱠᱤᱱ ᱜᱟᱹᱭ ᱜᱚᱴᱮᱡ ᱛᱟᱞᱟᱨᱮ ᱢᱤᱫᱴᱟᱝ ᱠᱟᱨᱟᱢ ᱰᱟᱹᱨ ᱵᱤᱫ ᱠᱟᱛᱮ ᱟᱫᱚ ᱠᱤᱱ ᱠᱟᱨᱟᱢ ᱥᱟᱠᱟᱢ ᱛᱩᱢᱫᱟᱜ ᱵᱮᱱᱟᱣ ᱠᱟᱛᱮ ᱜᱮ ᱟᱫᱚ ᱠᱤᱱ ᱫᱚᱱ ᱟᱹᱪᱩᱨᱮᱜᱼᱟ ᱠᱤᱱ, ᱠᱷᱮᱞ ᱟᱹᱪᱩᱨᱮᱜᱼᱟ ᱠᱤᱱ᱾ ᱩᱱ ᱡᱚᱠᱷᱚᱱ ᱴᱟᱭᱤᱢ ᱨᱮ ᱩᱱᱤ ᱨᱟᱡᱽ ᱮ ᱢᱮᱛᱟ ᱠᱚ ᱠᱟᱱᱟ, ᱟᱡ ᱨᱮᱱ ᱢᱟᱢᱞᱟ ᱠᱚ, "ᱭᱟ, ᱪᱟᱞᱟᱜ ᱵᱤᱱ ᱥᱮ ᱛᱮᱦᱮᱧ ᱧᱮᱞ ᱟᱹᱜᱩ ᱠᱚᱵᱤᱱ ᱫᱩ, ᱚᱠᱟ ᱠᱚᱨᱮ ᱠᱤᱱ ᱟᱹᱛᱤᱧᱮᱫ ᱠᱚᱣᱟ᱾" ᱟᱨ ᱪᱮᱫ ᱠᱤᱱ ᱪᱤᱠᱟᱹᱭᱮᱫᱼᱟ᱾ ᱛᱟᱨᱯᱚᱨᱮ ᱩᱱᱠᱩ ᱠᱚ ᱦᱮᱡ ᱮᱱᱟ, ᱯᱷᱟᱨᱟᱠ ᱠᱷᱚᱱ ᱠᱚ ᱠᱚᱭᱚᱜ ᱠᱮᱫ ᱠᱤᱱᱟ, ᱤᱥᱤ, ᱱᱩᱠᱤᱱ ᱢᱟᱠᱤᱱ ᱱᱚᱝᱠᱟᱭᱮᱫᱼᱟ᱾ ᱛᱚᱠᱷᱚᱱ ᱠᱷᱟᱱ ᱫᱚ ᱰᱟᱝᱨᱤ ᱠᱚ ᱠᱟᱰᱟ ᱠᱚ ᱠᱚᱭᱚᱜ ᱨᱮᱜᱮ ᱢᱮᱱᱟᱜ ᱠᱚᱣᱟ, ᱢᱮᱨᱚᱢ ᱠᱚ ᱵᱷᱤᱲᱤ ᱠᱚᱦᱚᱸ ᱠᱚᱭᱚᱜ ᱨᱮᱜᱮ ᱢᱮᱱᱟᱜ ᱠᱚᱣᱟ, ᱟᱫᱚ ᱵᱟᱠᱚ ᱟᱹᱛᱤᱧ ᱠᱟᱱᱟ᱾ ᱵᱟᱠᱚ ᱟᱹᱛᱤᱧ ᱠᱟᱱ ᱠᱷᱟᱱ ᱟᱫᱚ ᱠᱚ ᱨᱩᱣᱟᱹᱲ ᱮᱱᱟ᱾ ᱟᱫᱚ ᱩᱱᱠᱤᱱ ᱫᱚ ᱪᱮᱫ ᱦᱚᱸ ᱵᱟᱠᱚ ᱢᱮᱛᱟᱫ ᱠᱤᱱᱟ, ᱵᱟᱠᱚ ᱢᱮᱛᱟᱫ ᱠᱤᱱᱟ᱾ ᱛᱟᱨᱯᱚᱨᱮ ᱨᱩᱣᱟᱹᱲ ᱠᱟᱛᱮ ᱨᱟᱡᱽ ᱠᱚ ᱢᱮᱛᱟᱭ ᱠᱟᱱᱟ, "ᱢᱚᱦᱟᱨᱟᱡᱽ, ᱱᱩᱠᱤᱱ ᱢᱟ ᱱᱚᱝᱠᱟ ᱱᱚᱝᱠᱟ ᱢᱮᱱᱟᱜ ᱠᱤᱱᱟ, ᱫᱩ ᱵᱚᱨᱚᱢ ᱪᱟᱞᱟᱜ ᱛᱮ ᱠᱚᱭᱚᱜ ᱠᱤᱱ ᱢᱮ᱾" ᱛᱮ ᱦᱮᱡ ᱠᱟᱛᱮ ᱥᱟᱹᱨᱤᱜᱮ ᱯᱷᱟᱨᱟᱠ ᱠᱷᱚᱱᱮ ᱠᱚᱭᱚᱜ ᱠᱤᱱᱟ, ᱴᱷᱤᱠ ᱩᱱᱠᱤᱱ ᱢᱟ ᱫᱚᱱ ᱨᱮᱠᱤᱱ ᱵᱟᱹᱭ ᱟᱠᱟᱱ, ᱰᱟᱝᱨᱤ ᱠᱟᱰᱟ ᱦᱚᱸ ᱠᱚᱭᱚᱜ ᱨᱮᱠᱚ ᱵᱟᱹᱭ ᱟᱠᱟᱱ᱾ ᱩᱱ ᱥᱚᱢᱚᱭ ᱠᱷᱟᱱ ᱩᱱᱤ ᱨᱟᱡᱽ ᱫᱚ ᱟᱫᱚ ᱫᱟᱠᱟᱭ ᱡᱚᱡᱚᱢ ᱠᱟᱱ ᱛᱟᱦᱮᱸᱫ, ᱡᱮᱢᱱᱤ ᱠᱚ ᱞᱟᱹᱭ ᱠᱟᱣᱫᱮᱭᱟ, ᱟᱸᱡᱚᱢ ᱟᱠᱟᱫᱼᱟᱭ, ᱵᱟᱝ ᱛᱤ ᱟᱹᱵᱩᱠ ᱠᱟᱛᱮ ᱟᱹᱭᱴᱷᱟᱹ ᱛᱤ ᱛᱮᱜᱮ ᱦᱮᱡ ᱠᱟᱛᱮ ᱜᱮ ᱚᱱᱟ ᱧᱮᱞ ᱠᱮᱫ ᱠᱤᱱᱟ, ᱡᱚᱠᱷᱚᱱ ᱚᱱᱟ ᱵᱤᱫ ᱠᱟᱛᱮ ᱠᱤᱱ ᱮᱱᱮᱡ ᱟᱹᱪᱩᱨᱮᱜᱼᱟ, ᱟᱫᱚ ᱛᱩᱫ ᱠᱮᱫ ᱛᱮ ᱞᱮᱸᱜᱟ ᱛᱤ ᱛᱮ ᱮᱠᱵᱟᱨᱮ ᱮᱢᱚᱱᱮ ᱪᱟᱯᱟᱫ ᱜᱚᱫ ᱠᱟᱱᱟ, ᱢᱟᱱᱮ ᱥᱟᱛ ᱥᱟᱢᱤᱞ ᱱᱚᱝᱠᱟ ᱨᱮ ᱪᱟᱞᱟᱣᱮᱱᱟ᱾ ᱛᱮ ᱪᱟᱞᱟᱣᱮᱱᱟ ᱡᱚᱠᱷᱚᱱ, ᱴᱷᱤᱠ ᱜᱮᱭᱟ, ᱨᱩᱣᱟᱹᱲ ᱮᱱᱟ ᱚᱲᱟᱜ᱾ ᱟᱫᱚ ᱱᱩᱠᱤᱱ ᱫᱚ ᱟᱫᱚ ᱠᱤᱱ ᱜᱟᱹᱭ ᱠᱚ, ᱢᱮᱨᱚᱢ ᱠᱚ, ᱠᱟᱰᱟ ᱠᱚ, ᱰᱟᱝᱨᱤ ᱠᱚ ᱡᱷᱚᱛᱚ ᱠᱤᱱ ᱞᱟᱜᱟ ᱥᱟᱢᱴᱟᱣ ᱠᱮᱫ ᱠᱚᱛᱮ, ᱟᱫᱚ ᱞᱟᱹᱭ, "ᱮ ᱫᱟᱫᱟ, ᱤᱭᱟᱹ ᱠᱮᱫ ᱛᱟᱞᱟᱝᱟ, ᱪᱟᱯᱟᱫ ᱜᱤᱰᱤ ᱠᱮᱫ ᱛᱟᱞᱟᱝᱟ, ᱪᱚᱞᱚ ᱞᱟᱝ ᱛᱚᱵᱮ ᱚᱲᱟᱜ᱾" ᱟᱫᱚ ᱠᱤᱱ ᱤᱫᱤ ᱠᱮᱫ ᱠᱚᱣᱟ᱾ ᱤᱫᱤ ᱠᱮᱫ ᱠᱚᱛᱮ ᱠᱤᱱ ᱟᱫᱚ ᱠᱤᱱ ᱢᱮᱱᱮᱜᱼᱟ, "ᱢᱚᱦᱟᱨᱟᱡᱽ, ᱟᱨ ᱟᱹᱞᱤᱧᱟᱜ ᱨᱟᱹᱥᱠᱟᱹ ᱨᱮᱱᱟᱜ ᱡᱤᱱᱤᱥ ᱢᱟᱢ ᱪᱟᱯᱟᱫ ᱜᱤᱰᱤ ᱠᱮᱭᱟ, ᱠᱤᱱᱛᱩ ᱟᱫᱚ ᱤᱱᱟᱹᱝ ᱜᱮ ᱟᱢ ᱚᱲᱟᱜ ᱨᱮᱫᱚ ᱞᱤᱧ ᱛᱟᱦᱮᱱᱚᱜᱼᱟ᱾" ᱟᱞᱮ, "ᱪᱟᱞᱟᱜ ᱵᱤᱱ, ᱚᱠᱟ ᱛᱮᱵᱤᱱ ᱪᱟᱞᱟᱜᱼᱟ, ᱪᱟᱞᱟᱜ ᱵᱤᱱ ᱫᱩ᱾" ᱛᱮ ᱩᱱ ᱥᱚᱢᱚᱭ ᱩᱱᱤ ᱡᱮ ᱢᱚᱦᱟᱨᱟᱡᱽ, ᱡᱟᱦᱟᱸ ᱜᱮ ᱨᱟᱡᱽ ᱨᱟᱡᱟ ᱠᱟᱱᱟᱭ, ᱱᱩᱱᱟᱹᱝ ᱦᱩᱲᱩ ᱪᱟᱣᱞᱮ, ᱴᱟᱠᱟ ᱯᱩᱭᱥᱟᱹ, ᱫᱷᱚᱱ ᱫᱩᱞᱟᱹᱡ, ᱟᱫᱚ ᱵᱟᱹᱭ ᱵᱟᱹᱭ ᱛᱮ ᱟᱫᱚ ᱪᱟᱵᱟᱜ ᱮᱦᱚᱵ ᱮᱱ ᱛᱟᱭᱟ᱾ ᱪᱟᱵᱟᱜ ᱮᱦᱚᱵ ᱛᱮᱜᱮ ᱩᱱᱠᱩ ᱢᱮᱨᱚᱢ ᱠᱚ, ᱰᱟᱝᱨᱤ ᱠᱚ, ᱵᱷᱤᱰᱤ ᱠᱚ, ᱠᱟᱰᱟ ᱠᱚ, ᱦᱟᱹᱛᱤ ᱠᱚ, ᱥᱟᱫᱚᱢ ᱠᱚᱠᱚ ᱛᱟᱦᱮᱸ ᱞᱮᱱ ᱛᱟᱭ ᱡᱟᱦᱟᱸ ᱜᱮ, ᱟᱫᱚ ᱵᱟᱹᱭ ᱵᱟᱹᱭ ᱛᱮ ᱜᱩᱡᱩᱜ ᱠᱚ ᱮᱦᱚᱵ ᱮᱱᱟ᱾ ᱜᱩᱡᱩᱜ ᱠᱚ ᱮᱦᱚᱵ ᱮᱱᱟ, ᱮᱦᱚᱵ ᱮᱱᱟ, ᱜᱚᱡ ᱪᱟᱵᱟᱭᱮᱱᱟ ᱠᱚ᱾ ᱜᱚᱡ ᱪᱟᱵᱟᱭᱮᱱ ᱠᱷᱟᱱ ᱠᱚ, ᱩᱱ ᱡᱚᱦᱚᱜ ᱟᱫᱚ ᱱᱩᱠᱤᱱ ᱢᱟᱠᱤᱱ ᱪᱟᱞᱟᱣ ᱟᱠᱟᱱ, ᱧᱤᱨ ᱟᱠᱟᱱ᱾ ᱟᱫᱚ ᱩᱱᱠᱤᱱ ᱫᱚ ᱛᱚᱠᱷᱚᱱ ᱚᱠᱚᱭ ᱠᱤᱱ ᱧᱤᱨ ᱟᱠᱟᱱᱟ? ᱠᱩᱨᱢᱩ ᱟᱨ ᱫᱷᱩᱨᱢᱩ᱾ ᱠᱩᱨᱢᱩ ᱟᱨ ᱫᱷᱩᱨᱢᱩ ᱡᱚᱠᱷᱚᱱ ᱠᱤᱱ ᱧᱤᱨ ᱮᱱᱟ, ᱛᱟᱦᱚᱞᱮ ᱟᱨ ᱱᱩᱠᱩ ᱠᱚᱦᱚᱸ ᱠᱚ ᱜᱚᱡ ᱩᱡᱟᱹᱲ ᱮᱱᱟ᱾ ᱟᱫᱚ ᱪᱮᱫ ᱮ ᱪᱤᱠᱟᱹᱭᱟ? ᱟᱫᱚ ᱩᱱ ᱡᱚᱠᱷᱚᱡ ᱜᱮ ᱩᱱᱤ ᱫᱚ ᱨᱟᱜ ᱨᱟᱜ ᱛᱮ ᱩᱱᱤ ᱠᱟᱨᱟᱢ ᱜᱚᱸᱥᱟᱭ ᱯᱟᱸᱡᱟ ᱪᱟᱞᱟᱣ ᱦᱩᱭᱮᱱ ᱛᱟᱭᱟ᱾ ᱪᱟᱞᱟᱣ ᱮᱱᱛᱮ ᱚᱜᱚᱢ ᱫᱚᱨᱭᱟ ᱨᱮ ᱢᱟᱱᱮ ᱥᱚᱨᱚᱱ ᱠᱮᱜᱼᱟᱭ, ᱨᱟᱜ ᱠᱮᱜᱼᱟᱭ, ᱚᱸᱰᱮ ᱧᱟᱢ ᱠᱮᱫᱮ ᱛᱮ ᱟᱹᱜᱩ ᱨᱩᱣᱟᱹᱲ ᱠᱮᱫᱮᱭᱟᱭ᱾ ᱟᱹᱜᱩ ᱨᱩᱣᱟᱹᱲ ᱠᱟᱛᱮᱫ ᱜᱮ ᱱᱟᱦᱟᱜ ᱩᱱ ᱡᱚᱠᱷᱚᱡ ᱜᱮ ᱟᱫᱚ ᱩᱱᱠᱤᱱ ᱠᱩᱨᱢᱩ ᱟᱨ ᱫᱷᱩᱨᱢᱩ ᱧᱩᱛᱩᱢ ᱠᱟᱛᱮᱫ ᱜᱮ ᱱᱤᱛ ᱫᱷᱟᱹᱨᱤᱡ ᱩᱱᱤ ᱫᱚᱭ ᱵᱚᱸᱜᱟ ᱵᱩᱨᱩᱭᱮᱜᱼᱟ᱾ ᱥᱟᱝ ᱛᱮᱫᱚ ᱟᱡ ᱢᱟ ᱢᱮᱱᱟᱭ ᱜᱮᱭᱟ ᱨᱟᱡᱽ ᱢᱟ, ᱟᱫᱚ ᱩᱱᱠᱤᱱ ᱠᱩᱨᱢᱩ ᱟᱨ ᱫᱷᱩᱨᱢᱩ ᱩᱱᱠᱤᱱ ᱛᱩᱞᱩᱡ ᱜᱮᱛᱚ ᱱᱟᱦᱟᱜ ᱟᱡ ᱫᱚ ᱛᱚᱠᱷᱚᱱ ᱫᱚ ᱠᱟᱨᱟᱢ ᱜᱚᱸᱥᱟᱭ ᱫᱚᱭ ᱥᱮᱵᱟᱭᱮᱭᱟ᱾ ᱟᱨ ᱩᱱᱠᱤᱱ ᱜᱮᱛᱚ ᱱᱟᱦᱟᱜ ᱠᱤᱱ ᱢᱟᱲᱟᱝ ᱢᱟᱠᱤᱱ ᱱᱚᱰᱮ ᱢᱟᱠᱤᱱ ᱠᱷᱮᱞ ᱞᱮᱫ ᱛᱮ ᱩᱱᱠᱤᱱ ᱜᱚᱨᱚᱡᱽ ᱛᱮᱜᱮ ᱱᱚᱰᱮ ᱢᱟ ᱛᱤᱸᱜᱩ ᱞᱮᱱᱟ᱾ ᱡᱚᱠᱷᱚᱱ ᱜᱮ ᱪᱟᱯᱟᱫ ᱜᱤᱰᱤ ᱠᱮᱫᱟᱭ, ᱛᱟᱦᱚᱞᱮ ᱠᱷᱟᱱ ᱢᱟ ᱨᱟᱡᱽ ᱫᱚᱭ ᱵᱷᱩᱞ ᱟᱠᱟᱜᱼᱟ᱾ ᱨᱟᱡᱽ ᱮ ᱪᱟᱞᱟᱜᱼᱟ ᱯᱟᱸᱡᱟ, ᱚᱠᱚᱭᱮ ᱯᱟᱸᱡᱟ ᱠᱤᱱᱟ? ᱥᱮᱭ ᱠᱩᱨᱢᱩ ᱟᱨ ᱫᱷᱩᱨᱢᱩ᱾ ᱠᱟᱨᱟᱢ ᱜᱚᱸᱥᱟᱭ ᱯᱟᱸᱡᱟ ᱢᱟᱱᱮ ᱠᱩᱨᱢᱩ ᱟᱨ ᱫᱷᱩᱨᱢᱩ᱾ ᱟᱫᱚ ᱱᱤᱛᱚᱜ ᱫᱚ ᱠᱟᱨᱟᱢ ᱜᱚᱸᱥᱟᱭ ᱯᱟᱸᱡᱟᱭ ᱪᱟᱞᱟᱜ ᱠᱟᱱᱟ, ᱢᱟᱱᱮ ᱠᱩᱨᱢᱩ ᱟᱨ ᱫᱷᱩᱨᱢᱩ ᱜᱮ ᱱᱟᱦᱟᱜ ᱩᱱᱠᱤᱱ ᱫᱚᱭ ᱥᱮᱵᱟᱭᱮᱫ ᱠᱤᱱᱟ᱾ ᱡᱟᱨ ᱡᱚᱱᱱᱚ ᱛᱮ ᱱᱤᱛ ᱫᱷᱟᱹᱨᱤᱡ ᱛᱮ ᱱᱚᱣᱟ ᱠᱟᱹᱢᱤ ᱫᱚ ᱡᱮ ᱠᱟᱨᱟᱢ ᱵᱚᱸᱜᱟ ᱢᱮᱱᱛᱮᱫ ᱫᱚ ᱱᱤᱛᱚᱜ ᱫᱚ ᱦᱟᱸᱜ ᱪᱟᱹᱞᱩ ᱦᱮᱡ ᱟᱠᱟᱱᱟ᱾ ᱟᱹᱞᱤᱧ ᱫᱚ ᱱᱟᱦᱟᱜ ᱤᱱᱟᱹᱝ ᱫᱷᱟᱹᱨᱤᱡ ᱮᱸᱰᱮ ᱫᱚᱞᱤᱧ ᱵᱩᱡᱷᱟᱹᱣ ᱟᱠᱟᱫᱼᱟ᱾ ᱟᱨ ᱚᱱᱟ ᱫᱚ ᱥᱟᱫᱷᱟᱨᱚᱱ ᱥᱚᱨᱴ ᱵᱷᱟᱵᱽ ᱛᱮᱜᱮ ᱱᱟᱦᱟᱜ ᱞᱤᱧ ᱯᱩᱨᱟᱹᱣ ᱟᱠᱟᱫ ᱵᱤᱱᱟ᱾ ᱱᱮᱰᱮ ᱴᱩᱠᱩ ᱠᱷᱟᱱ ᱜᱮ ᱫᱚᱵᱤᱱ ᱵᱩᱡᱷᱟᱹᱣ ᱫᱟᱲᱮᱭᱟᱜᱼᱟ ᱪᱮᱫ ᱡᱮ ᱪᱮᱫ ᱠᱟᱱᱟ᱾ ᱟᱨᱦᱚᱸ ᱢᱮᱱᱟᱜ ᱠᱚᱣᱟ, ᱟᱨᱦᱚᱸ ᱢᱮᱱᱟᱜ ᱠᱚᱣᱟ, ᱚᱱᱟᱛᱮ ᱢᱟᱲᱟᱝ ᱨᱮᱧ ᱞᱟᱹᱭ ᱟᱠᱟᱫ ᱵᱤᱱᱟ, ᱟᱨᱦᱚᱸ ᱚᱱᱱᱚ ᱡᱟᱭᱜᱟ ᱨᱮᱵᱤᱱ ᱮᱠᱮᱵᱟᱨᱮ, ᱮᱠᱮᱵᱟᱨᱮ᱾ ᱜᱚᱢᱠᱮ, ᱚᱱᱟ ᱥᱟᱶᱛᱮ ᱦᱟᱸᱜ ᱡᱟᱦᱟᱸ ᱞᱮᱠᱟ ᱟᱭᱢᱟ ᱡᱟᱭᱜᱟ ᱨᱮ ᱟᱭᱢᱟ ᱨᱚᱠᱚᱢ ᱟᱸᱡᱚᱢ ᱟᱠᱟᱱᱟ, ᱚᱱᱟ ᱥᱟᱶᱛᱮ ᱠᱟᱨᱟᱢ ᱨᱮᱱᱟᱜ ᱦᱟᱹᱴᱤᱧ ᱪᱮᱫ ᱢᱮᱱᱟᱜᱼᱟ? ᱦᱮᱸ᱾ ᱠᱟᱨᱟᱢ ᱨᱮᱭᱟᱜ ᱡᱩᱫᱤ ᱦᱟᱹᱴᱤᱧ ᱢᱮᱱᱟᱜ ᱠᱷᱟᱱ, ᱚᱠᱟ ᱞᱮᱠᱟ ᱚᱱᱟ ᱫᱚ? ᱦᱟᱹᱴᱤᱧ ᱵᱚᱞᱛᱮ ᱫᱚ ᱵᱟᱝᱟ, ᱠᱟᱨᱟᱢ ᱫᱚ ᱠᱟᱨᱟᱢ ᱜᱮ᱾ ᱟᱪᱪᱷᱟ, ᱛᱤᱱ ᱨᱚᱠᱚᱢᱟᱜ ᱠᱟᱨᱟᱢ? ᱠᱟᱨᱟᱢ ᱫᱚ ᱱᱟᱦᱟᱜ ᱢᱤᱫᱴᱟᱝ ᱢᱮᱱᱟᱜᱼᱟ, ᱞᱟᱸᱰᱷᱟ ᱠᱟᱨᱟᱢ, ᱟᱨ ᱢᱤᱫᱴᱟᱝ ᱢᱮᱱᱟᱜᱼᱟ ᱮᱱᱛᱮ ᱱᱚᱜᱼᱚᱭ ᱱᱟᱦᱟᱜ ᱚᱠᱟ ᱠᱚ ᱢᱮᱱᱟᱜ ᱠᱟᱱᱟ, ᱜᱟᱹᱪᱷᱤ ᱠᱟᱨᱟᱢ, ᱟᱨ ᱱᱚᱣᱟ ᱢᱤᱫᱴᱟᱝ ᱵᱤᱞᱤᱜ ᱠᱟᱨᱟᱢ᱾ ᱱᱤᱭᱟᱹ ᱯᱮᱭᱟ ᱜᱮ ᱱᱟᱦᱟᱜ, ᱯᱮᱭᱟ᱾ ᱚᱱᱟ ᱥᱟᱶᱛᱮ ᱡᱟᱦᱟᱸ ᱞᱮᱠᱟ ᱟᱹᱛᱩ ᱠᱟᱨᱟᱢ, ᱚᱱᱟ ᱥᱟᱶᱛᱮ ᱵᱚᱝᱥᱚ ᱠᱟᱨᱟᱢ, ᱱᱚᱝᱠᱟ ᱦᱚᱸᱠᱚ ᱢᱮᱱᱟ ᱠᱚ᱾ ᱟᱫᱚ ᱱᱚᱣᱟ ᱫᱚ ᱛᱤᱱᱟᱹᱜ ᱴᱟ ᱡᱚᱛᱷᱟᱛᱚᱜ ᱠᱟᱱᱟ? ᱟᱹᱛᱩ ᱟᱨ ᱵᱚᱝᱥᱚ, ᱚᱱᱟ ᱫᱚ ᱱᱟᱦᱟᱜ ᱦᱟᱯᱮ ᱚᱠᱟ ᱦᱤᱥᱟᱹᱵ ᱛᱮ ᱟᱹᱛᱩ ᱟᱨ ᱵᱚᱝᱥᱚ ᱠᱟᱨᱟᱢ, ᱚᱱᱟ ᱫᱚ ᱵᱟᱹᱵᱩ ᱦᱟᱸᱜ ᱵᱟᱹᱧ ᱯᱚᱨᱚᱥᱱᱚ ᱠᱟᱛᱮ ᱵᱟᱹᱧ ᱧᱟᱢ ᱟᱠᱟᱫᱼᱟ ᱟᱨ ᱵᱟᱹᱧ ᱞᱟᱹᱭ ᱫᱟᱲᱮᱭᱟᱜᱼᱟ᱾ ᱪᱮᱫᱟᱜ ᱚᱱᱟ ᱫᱚ ᱵᱟᱹᱧ ᱞᱟᱹᱭᱟ? ᱚᱠᱟ ᱠᱚ ᱢᱮᱛᱟᱜᱼᱟ ᱟᱹᱛᱩ ᱠᱟᱨᱟᱢ, ᱚᱠᱟ ᱠᱚ ᱢᱮᱛᱟᱜᱼᱟ ᱵᱚᱝᱥᱚ ᱠᱟᱨᱟᱢ, ᱚᱱᱟ ᱢᱟᱛᱚ ᱦᱟᱸᱜ ᱤᱧ ᱵᱟᱹᱧ ᱞᱟᱹᱭᱟ᱾ ᱟᱹᱛᱩ ᱠᱟᱨᱟᱢ ᱢᱟᱱᱮ ᱢᱤᱫᱴᱟᱝ ᱤᱧ ᱢᱟᱧ ᱵᱩᱡᱷᱟᱹᱣᱮᱫᱼᱟ ᱜᱨᱟᱢ ᱟᱹᱛᱩ᱾ ᱟᱨ ᱥᱮ ᱫᱟᱜ ᱨᱮ ᱟᱹᱛᱩ ᱵᱚᱦᱮᱞ ᱠᱟᱨᱟᱢ, ᱚᱱᱟ ᱦᱚᱸ ᱵᱟᱹᱧ ᱡᱟᱦᱟᱸ ᱫᱚ ᱦᱟᱸᱜ ᱜᱨᱟᱢ ᱟᱹᱛᱩ, ᱟᱹᱛᱩ ᱨᱮᱠᱚ ᱠᱟᱨᱟᱢᱚᱜᱼᱟ ᱠᱚ, ᱚᱱᱮ ᱚᱱᱟ ᱠᱟᱨᱟᱢ᱾ ᱚ, ᱟᱹᱛᱩ᱾ ᱛᱟᱦᱚᱞᱮ ᱫᱤᱥᱩᱣᱟᱹ ᱛᱮ ᱚᱱᱟ ᱫᱚ᱾ ᱦᱮᱸ, ᱦᱮᱸ᱾ ᱦᱮᱸ, ᱛᱟᱦᱚᱞᱮ ᱫᱤᱥᱩᱣᱟᱹ ᱠᱟᱨᱟᱢ ᱦᱚᱸ ᱢᱮᱱᱟᱜᱼᱟ ᱢᱤᱢᱤᱫᱴᱟᱝ ᱡᱟᱭᱜᱟ ᱨᱮ, ᱛᱚᱵᱮ ᱤᱧ ᱫᱚ ᱵᱟᱹᱧ ᱧᱮᱞ ᱟᱠᱟᱫ ᱛᱟᱠᱚᱣᱟ, ᱵᱟᱹᱧ ᱟᱸᱡᱚᱢ ᱟᱠᱟᱫ, ᱩᱱᱟᱹᱝ ᱴᱩᱠᱩ ᱦᱚᱲ ᱦᱚᱸᱧ ᱵᱟᱝ ᱠᱟᱱᱟ᱾ ᱟᱪᱪᱷᱟ, ᱱᱚᱰᱮ ᱦᱟᱸᱜ ᱡᱟᱦᱟᱸ ᱟᱯᱮ ᱟᱹᱛᱩ ᱨᱮᱯᱮ ᱠᱟᱨᱟᱢᱚᱜ ᱠᱟᱱᱟ, ᱱᱚᱣᱟ ᱫᱚ ᱦᱟᱸᱜ ᱪᱮᱫ ᱠᱟᱨᱟᱢ ᱠᱟᱱᱟ? ᱱᱚᱣᱟ ᱫᱚ ᱢᱤᱫᱴᱟᱝ ᱵᱚᱝᱥᱚ ᱠᱟᱨᱟᱢ᱾ ᱮᱠᱟᱞ᱾ ᱟᱪᱪᱷᱟ, ᱡᱟᱦᱟᱸᱭ ᱵᱚᱝᱥᱚ ᱦᱚᱭᱛᱳ ᱠᱚ ᱠᱟᱨᱟᱢ ᱞᱮᱱ ᱛᱟᱦᱮᱸᱫ ᱠᱚ ᱟᱹᱰᱤ ᱞᱟᱦᱟᱛᱮ, ᱟᱫᱚ ᱦᱟᱸᱜ ᱦᱚᱭᱛᱳ ᱟᱹᱰᱤ ᱫᱤᱱ ᱯᱚᱨᱮ ᱠᱚ ᱦᱤᱲᱤᱧ ᱠᱮᱫᱟ ᱠᱚ, ᱮᱱᱠᱷᱟᱱ ᱦᱟᱯᱮᱱ ᱫᱤᱱ ᱨᱮ ᱪᱤᱠᱟᱹ ᱛᱮᱠᱚ ᱵᱟᱲᱟᱭᱟ ᱡᱮ ᱟᱞᱮᱭᱟᱜ ᱵᱚᱝᱥᱚ ᱨᱮ ᱠᱟᱨᱟᱢ ᱛᱟᱦᱮᱸ ᱠᱟᱱᱟ? ᱚᱱᱟ ᱫᱚ ᱟᱠᱚ ᱛᱮᱫᱚ ᱵᱟᱠᱚ ᱵᱟᱲᱟᱭ ᱫᱟᱲᱮᱭᱟᱜᱼᱟ᱾ ᱥᱟᱹᱨᱤᱜᱮ ᱡᱩᱫᱤ ᱠᱟᱨᱟᱢ ᱵᱚᱸᱜᱟᱭ ᱩᱭᱦᱟᱹᱨ ᱠᱚ ᱠᱷᱟᱱ ᱵᱟᱲᱟᱭᱟᱠᱚ, ᱵᱟᱠᱷᱟᱱ ᱟᱠᱚ ᱛᱮᱫᱚ ᱪᱤᱠᱟᱹ ᱛᱮᱠᱚ ᱵᱟᱲᱟᱭᱟ? ᱟᱪᱪᱷᱟ, ᱡᱩᱫᱤ ᱠᱟᱨᱟᱢ ᱵᱚᱸᱜᱟᱭ ᱩᱭᱦᱟᱹᱨ ᱠᱮᱫ ᱠᱚᱣᱟᱭ, ᱮᱱᱠᱷᱟᱱ ᱟᱠᱚᱣᱟᱜ ᱚᱲᱟᱜ ᱨᱮ ᱥᱮ ᱟᱠᱚᱣᱟᱜ ᱜᱷᱟᱨᱚᱸᱡᱽ ᱨᱮ ᱚᱠᱟ ᱞᱮᱠᱟᱱᱟᱜ ᱠᱚ ᱧᱮᱞ ᱧᱟᱢᱟ, ᱚᱠᱟ ᱞᱮᱠᱟᱱᱟᱜ ᱥᱟᱢᱟᱝᱚᱜᱼᱟ ᱡᱮ ᱤᱧ ᱵᱚᱸᱜᱟ ᱦᱟᱧ ᱢᱮ ᱢᱮᱱᱛᱮ? ᱵᱮᱥ, ᱵᱮᱥ, ᱵᱮᱥ᱾ ᱚᱱᱟ ᱜᱮ ᱦᱟᱸᱜ ᱚᱱᱟᱧ ᱞᱟᱹᱭᱟᱫ ᱢᱮ᱾ ᱚᱱᱟ ᱡᱩᱫᱤ ᱟᱠᱚ ᱴᱷᱮᱱ ᱡᱩᱫᱤ ᱠᱟᱨᱟᱢ ᱵᱚᱸᱜᱟᱭ ᱥᱟᱠᱷᱟᱜ ᱠᱟᱱᱟ, ᱚᱱᱟ ᱫᱚ ᱦᱟᱸᱜ ᱵᱤᱵᱷᱤᱱᱱᱚ ᱵᱮᱥ ᱛᱮᱱᱟᱜ ᱫᱮᱠᱷᱟᱣ, ᱮᱱᱟᱧ ᱞᱟᱹᱭᱟᱫ ᱢᱮ ᱫᱚ, ᱢᱤᱫᱴᱟᱝ ᱦᱩᱭᱩᱜ ᱦᱩᱲᱩ᱾ ᱡᱟᱦᱟᱸ ᱞᱮᱠᱟ ᱟᱢ ᱞᱟᱹᱭ ᱠᱮᱫᱟ ᱡᱮ ᱛᱤᱠᱤ ᱦᱩᱲᱩ ᱠᱚ ᱜᱚᱡᱟᱜᱼᱟ, ᱚᱱᱟ ᱥᱟᱶᱛᱮ ᱪᱩᱞᱦᱟᱹ ᱨᱮ ᱠᱟᱨᱟᱢ ᱫᱟᱨᱮᱜᱼᱟ᱾ ᱮᱠᱟᱞ, ᱮᱠᱟᱞ᱾ ᱟᱪᱪᱷᱟ᱾ ᱟᱨ ᱡᱚᱴᱟᱜᱼᱟ ᱠᱚ᱾ ᱦᱳᱭ, ᱚᱱᱟ ᱫᱚ ᱦᱟᱸᱜ ᱚᱱᱠᱟ ᱜᱮ᱾ ᱛᱤᱠᱤ ᱦᱩᱲᱩ ᱜᱚᱡᱟᱜᱼᱟ, ᱵᱟᱠᱷᱟᱱ ᱫᱚ ᱠᱟᱨᱟᱢ ᱫᱟᱨᱮ ᱪᱩᱞᱦᱟᱹ ᱨᱮ ᱵᱟᱝ ᱠᱟᱛᱮ ᱨᱮᱦᱚᱸ ᱠᱷᱚᱛ ᱠᱷᱟᱲᱟᱝ ᱨᱮ ᱚᱢᱚᱱᱚᱜᱼᱟ, ᱟᱨ ᱵᱟᱠᱷᱟᱱ ᱢᱟᱱᱮ ᱠᱩᱲᱟᱹᱢ ᱫᱷᱟᱨᱮ ᱨᱮ ᱚᱢᱚᱱᱚᱜᱼᱟ᱾ ᱤᱱᱟᱹ ᱠᱷᱟᱱ ᱜᱮ ᱱᱟᱦᱟᱜ ᱮᱢ ᱵᱟᱲᱟᱭ ᱫᱟᱲᱮᱭᱟᱜᱼᱟ ᱡᱮ ᱦᱚᱭᱛᱳ ᱱᱚᱣᱟ ᱦᱩᱭᱩᱜ ᱠᱟᱱᱟ᱾ ᱟᱨ ᱵᱟᱝᱠᱷᱟᱱ ᱱᱚᱣᱟ ᱦᱩᱭᱩᱜᱼᱟ ᱡᱮ ᱵᱚᱦᱚᱜ ᱨᱮ ᱡᱟᱴᱟᱜᱼᱟᱭ᱾ ᱛᱟᱨᱯᱚᱨᱮ ᱢᱤᱫ ᱠᱟᱛᱷᱟᱧ ᱞᱟᱹᱭᱟᱫ ᱢᱮᱭᱟ, ᱚᱱᱠᱟ ᱞᱮᱱᱠᱷᱟᱱ ᱛᱚᱠᱷᱚᱱ ᱫᱚ ᱟᱡ ᱮ ᱥᱚᱱᱫᱮᱦᱟ, ᱤᱧ ᱪᱮᱫ ᱦᱩᱭᱩᱜ ᱠᱟᱱ ᱛᱤᱧᱟᱹ? ᱛᱟᱦᱚᱞᱮ ᱚᱱᱮ ᱯᱚᱨᱤᱥᱠᱟᱨ ᱯᱚᱨᱤᱪᱷᱚᱱᱱᱚ ᱠᱟᱛᱮ, ᱵᱤᱪᱷᱱᱟᱹ ᱠᱟᱛᱮ ᱜᱤᱛᱤᱡ ᱟᱭ, ᱥᱚᱯᱱᱚ ᱨᱮ ᱦᱤᱡᱩᱜ ᱟᱭ᱾ ᱚᱱᱠᱟ ᱠᱟᱛᱮ ᱩᱱᱤ ᱵᱚᱸᱜᱟ ᱫᱚ ᱱᱟᱦᱟᱜ ᱥᱟᱠᱷᱟᱜᱼᱟ ᱢᱮᱱᱛᱮ ᱟᱡ ᱴᱷᱮᱱᱮ ᱯᱨᱚᱢᱟᱱᱚᱜᱼᱟ᱾ ᱛᱟᱨᱯᱚᱨᱮ ᱩᱱᱤ ᱫᱚ ᱟᱹᱲᱤᱥᱮᱱ ᱛᱮ ᱵᱤᱰᱟᱹᱣ ᱠᱟᱛᱮ ᱮ ᱥᱮᱵᱟᱭᱮᱭᱟ, ᱮᱢᱱᱤ ᱛᱮᱫᱚ ᱵᱟᱭ ᱥᱮᱵᱟᱭᱮᱭᱟ᱾ ᱟᱫᱚ ᱚᱱᱠᱟ ᱜᱮ ᱱᱟᱦᱟᱜ ᱚᱱᱟ ᱠᱟᱛᱷᱟ ᱫᱚ᱾